ᱟᱞᱚᱢ ᱨᱚᱲᱟ, ᱵᱩᱡᱷᱟᱹᱣ? ᱟᱞᱚᱢ ᱨᱚᱲᱟ᱾ ᱟᱞᱚᱢ ᱨᱚᱲᱟ᱾ ᱟᱹᱰᱤ ᱟᱸᱴ ᱛᱤᱱᱟᱹᱜ, ᱛᱤᱱᱟᱹᱜ ᱨᱚᱲ ᱠᱚ ᱢᱮᱱᱟᱜ? ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ ᱟᱨ ᱠᱚᱥᱴᱚ ᱦᱚᱸ ᱵᱩᱡᱷᱟᱹᱜ ᱠᱟᱱᱟ ᱜᱟᱛᱮ ᱠᱚ, ᱤᱧ ᱦᱚᱸᱯᱮ ᱧᱮᱞ ᱫᱟᱲᱮᱭᱟᱹᱧ ᱠᱟᱱ ᱜᱮᱭᱟ᱾ ᱩᱱᱤ ᱥᱟᱶ ᱥᱟᱶᱛᱮ ᱩᱱᱤᱭᱟᱜ ᱨᱤᱯᱳᱨᱴ ᱠᱚᱵᱷᱟᱨ ᱞᱟᱹᱜᱤᱫ ᱛᱮ ᱤᱧ ᱧᱤᱫᱟᱹ ᱧᱩᱛᱟᱹ ᱱᱚᱣᱟ ᱠᱚᱨᱮ ᱜᱤᱧ ᱠᱟᱴᱟᱣᱮᱫ ᱠᱟᱱᱟ, ᱵᱩᱡᱷᱟᱹᱣ ᱥᱮ? ᱵᱟᱝ, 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 ᱟᱞᱚ, ᱞᱮᱵᱮᱫ, ᱞᱮᱵᱮᱫ ᱫᱚ ᱵᱟᱝ, ᱞᱮᱵᱮᱫ, ᱞᱮᱵᱮᱫ ᱫᱚ ᱵᱟᱝ᱾ ᱟᱨᱦᱚᱸ ᱢᱤᱫᱴᱟᱝ ᱱᱟᱣᱟ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱜᱟᱛᱮ ᱠᱚ, ᱤᱧ ᱱᱤᱭᱟᱹ ᱞᱟᱦᱟ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱵᱚᱞᱮ ᱤᱧ ᱫᱚ ᱥᱮ ᱵᱟᱭᱢᱟᱱ ᱠᱚᱲᱟ ᱫᱚ ᱡᱮ ᱢᱮᱱᱟᱜ ᱞᱤᱧᱟ ᱫᱤᱱᱟᱡᱽᱯᱩᱨ ᱰᱤᱥᱴᱨᱤᱠᱴ ᱨᱮᱱᱟᱜ ᱛᱚᱯᱚᱱ ᱛᱷᱟᱱᱟ ᱨᱮᱱᱟᱜ ᱚᱨᱡᱩᱱᱯᱩᱨ ᱵᱟᱜᱽᱰᱟᱸᱜᱟ ᱟᱛᱳ ᱨᱮ᱾ ᱦᱮᱸ ᱜᱟᱛᱮ ᱠᱚ, ᱡᱟᱦᱟᱸ ᱫᱚ ᱤᱧ ᱞᱟᱹᱭᱟᱫ ᱯᱮ ᱛᱟᱦᱮᱱᱟ, ᱡᱟᱦᱟᱸ ᱞᱮᱠᱟᱧ ᱞᱟᱹᱭᱟᱫ ᱯᱮ ᱛᱟᱦᱮᱱᱟ ᱡᱮ ᱢᱤᱫᱴᱟᱝ ᱠᱚᱲᱟ ᱟᱨ ᱢᱤᱫᱴᱟᱝ ᱠᱩᱲᱤ ᱡᱟᱦᱟᱸ ᱞᱮᱠᱟ ᱠᱚ ᱪᱷᱟᱯᱟᱰᱟᱣ ᱟᱠᱟᱫ ᱠᱤᱱᱟ, ᱡᱟᱦᱟᱸ ᱠᱚᱲᱟᱣᱟᱜ ᱧᱩᱛᱩᱢ ᱞᱟᱹᱭᱟᱫ ᱯᱮ ᱛᱟᱦᱮᱱᱟᱹᱧ ᱥᱟᱢᱤᱨ ᱦᱮᱢᱵᱨᱚᱢ, ᱟᱨ ᱠᱩᱲᱤ ᱡᱚᱱᱟᱣᱟᱜ ᱧᱩᱛᱩᱢ ᱛᱟᱦᱮᱸ ᱠᱟᱱᱟ ᱥᱟᱯᱱᱟ ᱠᱤᱥᱠᱩ᱾ ᱴᱷᱤᱠ ᱜᱮᱭᱟ᱾ ᱛᱚ ᱭᱟᱨ ᱜᱟᱛᱮ, ᱞᱟᱦᱟ ᱵᱷᱤᱰᱤᱭᱳ ᱨᱮ ᱡᱟᱦᱟᱸ ᱞᱮᱠᱟ ᱯᱮ ᱧᱮᱞ ᱠᱮᱜᱼᱟ ᱡᱮ ᱵᱚᱞᱮ ᱥᱤᱧ ᱢᱟᱨᱥᱟᱞ ᱫᱷᱟᱨᱱᱟ ᱨᱮ ᱫᱩᱲᱩᱵ ᱞᱮᱱᱟ, ᱮᱱᱠᱷᱟᱱ ᱱᱤᱛ ᱦᱟᱹᱨᱤᱡ ᱛᱮᱦᱚᱸ ᱠᱳᱱᱳ ᱩᱱᱤ ᱱᱮᱭᱟᱭ ᱵᱟᱭ ᱧᱟᱢ ᱠᱟᱜᱼᱟ, ᱥᱮ ᱩᱱᱤ ᱞᱟᱹᱜᱤᱫ ᱛᱮ ᱠᱳᱭ ᱯᱨᱚᱥᱟᱥᱚᱱ ᱥᱮ ᱟᱭᱤᱱᱤ ᱠᱟᱨᱵᱟᱨ ᱱᱤᱛ ᱦᱟᱹᱨᱤᱡ ᱛᱮᱦᱚᱸ ᱵᱟᱝ ᱦᱩᱭ ᱠᱟᱱᱟ᱾ ᱛᱚ ᱱᱤᱛ ᱦᱟᱹᱨᱤᱡ ᱛᱮᱦᱚᱸ ᱫᱷᱟᱨᱱᱟ ᱨᱮᱜᱮ ᱢᱮᱱᱟᱭᱟ, ᱟᱨ ᱩᱱᱤ ᱵᱚᱱ ᱧᱮᱞ ᱫᱟᱲᱮᱣᱟᱭᱟ ᱪᱮᱫ ᱞᱮᱠᱟᱭ ᱫᱷᱟᱨᱱᱟᱭᱮᱫᱟ, ᱩᱱᱤᱭᱟᱜ ᱢᱟᱝ ᱪᱮᱫ ᱠᱟᱱᱟ ᱵᱟᱝ ᱠᱟᱱᱟ᱾ ᱧᱤᱫᱟᱹ ᱦᱚᱸ ᱧᱤᱫᱟᱹ ᱛᱮᱦᱮᱧ ᱱᱚᱰᱮ ᱫᱩᱲᱩᱵ ᱨᱮᱜᱮ ᱢᱮᱱᱟᱭᱟ, ᱡᱟᱦᱟᱸ ᱡᱟᱭᱜᱟ ᱞᱟᱦᱟ ᱵᱷᱤᱰᱤᱭᱳ ᱨᱮᱯᱮ ᱧᱮᱞ ᱞᱮᱫᱮᱭᱟ ᱥᱤᱧ ᱢᱟᱨᱥᱟᱞ, ᱚᱱᱟ ᱡᱟᱭᱜᱟ ᱨᱮᱜᱮ ᱛᱮᱦᱮᱧ ᱫᱩᱲᱩᱵ ᱨᱮᱜᱮ ᱢᱮᱱᱟᱭᱟ᱾ ᱛᱮᱦᱮᱧ ᱩᱱᱤᱭᱟᱜ ᱡᱟᱦᱟᱸ ᱢᱚᱱᱮ ᱨᱮᱱᱟᱜ ᱠᱟᱛᱷᱟ ᱠᱟᱱᱟ, ᱥᱚᱫᱚᱨ ᱢᱟᱭ ᱥᱚᱫᱚᱨ ᱠᱮᱫᱟ, ᱮᱱᱠᱷᱟᱱ ᱱᱤᱛ ᱦᱟᱹᱨᱤᱡ ᱛᱮ ᱱᱮᱭᱟᱭ ᱵᱟᱭ ᱧᱟᱢ ᱞᱮᱫᱟ᱾ ᱛᱚ ᱩᱱᱤᱭᱟᱜ ᱢᱚᱪᱟ ᱠᱷᱚᱱ ᱜᱮ ᱪᱚᱞᱚ ᱛᱟᱦᱚᱞᱮ ᱵᱚᱱ ᱟᱸᱡᱚᱢ ᱠᱟᱜ ᱞᱮᱜᱮ ᱪᱮᱫ ᱮ ᱢᱮᱱᱫᱟ᱾ ᱢᱤᱫ ᱵᱟᱨ ᱠᱟᱛᱷᱟ ᱵᱟᱝᱵᱚᱱ ᱟᱸᱡᱚᱢ ᱞᱮᱠᱷᱟᱱ ᱪᱮᱫ ᱦᱚᱸ ᱵᱟᱝᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱚᱞᱮ ᱩᱱᱤᱭᱟᱜ ᱢᱚᱪᱟ ᱠᱷᱚᱱ ᱵᱚᱱ ᱟᱸᱡᱚᱢ ᱠᱟᱜ ᱞᱮᱜᱮ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱛᱚ ᱜᱟᱛᱮ ᱠᱚ, ᱱᱩᱭ ᱠᱚᱲᱟ ᱵᱚᱱ ᱧᱮᱞ ᱫᱟᱲᱮᱭᱟᱭ ᱠᱟᱱ ᱜᱮᱭᱟ ᱡᱮ ᱵᱚᱞᱮ ᱱᱚᱜᱼᱚᱭ ᱢᱤᱫᱴᱟᱝ ᱯᱳᱥᱴᱟᱨ ᱥᱟᱶᱛᱮ ᱟᱡ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱩᱱᱠᱤᱱ ᱥᱟᱶᱛᱮ ᱱᱟᱦᱟᱜ ᱵᱟᱯᱞᱟ ᱞᱮᱱᱟ ᱠᱤᱱ, ᱚᱱᱟ ᱪᱤᱛᱟᱹᱨ ᱦᱚᱸᱯᱮ ᱧᱮᱞ ᱧᱟᱢᱮᱫ ᱠᱟᱱᱟ᱾ ᱟᱨ ᱥᱟᱶᱛᱮ ᱱᱚᱜᱼᱚᱭ ᱚᱞ, ᱩᱱᱟᱹᱜ ᱞᱟᱹᱴᱩ ᱞᱟᱹᱴᱩ ᱚᱞ ᱱᱤᱭᱮᱛᱮ ᱱᱚᱜᱼᱚᱭ ᱫᱩᱲᱩᱵ ᱟᱠᱟᱱᱟ, "ᱟᱢᱟᱨ ᱥᱛᱨᱤ ᱟᱢᱟᱠᱮ ᱯᱷᱤᱨᱤᱭᱮ ᱫᱟᱣ", ᱢᱟᱱᱮ ᱱᱩᱭᱮ ᱢᱮᱱᱫᱟ ᱡᱮ ᱵᱚᱞᱮ ᱤᱧ ᱨᱮᱱ ᱵᱟᱹᱦᱩ ᱠᱩᱲᱤ ᱨᱩᱣᱟᱹᱲ ᱠᱟᱭ ᱛᱤᱧ ᱯᱮ, ᱱᱚᱣᱟ ᱠᱟᱛᱷᱟᱭ ᱢᱮᱱ ᱦᱚᱪᱚᱭᱮᱫᱟ, ᱵᱩᱡᱷᱟᱹᱣ ᱫᱟᱯᱮ? ᱛᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱡᱩᱫᱤ ᱩᱱᱤ ᱥᱟᱹᱨᱤᱜᱮ ᱵᱟᱯᱞᱟ ᱟᱠᱟᱫᱮᱭᱟ ᱟᱨ ᱥᱟᱨᱴᱤᱯᱷᱤᱠᱮᱴ ᱠᱚ ᱢᱮᱱᱟᱜᱼᱟ᱾ ᱵᱚᱭᱦᱟ, ᱟᱢ ᱴᱷᱮᱱ ᱠᱤ ᱥᱟᱨᱴᱤᱯᱷᱤᱠᱮᱴ ᱢᱮᱱᱟᱜᱼᱟ ᱱᱤᱛᱚᱝ? ᱥᱤᱧ ᱢᱟᱨᱥᱟᱞ ᱡᱟᱦᱟᱸ ᱞᱮᱠᱟ ᱫᱷᱟᱨᱱᱟ ᱯᱮ ᱧᱮᱞ ᱞᱮᱫᱮᱭᱟ, ᱴᱷᱤᱠ ᱚᱱᱠᱟ ᱜᱮ ᱧᱤᱫᱟᱹ ᱧᱩᱛ, ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱨᱮᱸᱜᱮᱡ ᱛᱮ ᱛᱮᱦᱮᱧ ᱱᱩᱭ ᱱᱚᱰᱮ ᱫᱩᱲᱩᱵ ᱨᱮ ᱢᱮᱱᱟᱭᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱜᱟᱱ ᱩᱱᱤ ᱟᱡᱨᱮᱱ ᱵᱟᱹᱦᱩ ᱠᱩᱲᱤ ᱠᱷᱟᱹᱛᱤᱨ ᱛᱮ ᱱᱚᱰᱮ ᱠᱚᱥᱴᱚᱭ ᱡᱚᱢᱮᱫ ᱠᱟᱱᱟ, ᱥᱮ ᱛᱤᱱᱟᱹᱜ ᱜᱟᱱᱮ ᱫᱩᱞᱟᱹᱲ ᱤᱫᱤᱭᱟ ᱟᱡᱨᱮᱱ ᱵᱟᱹᱦᱩ ᱠᱩᱲᱤ᱾ ᱟᱯᱮ ᱱᱚᱣᱟ ᱫᱷᱟᱨᱱᱟ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱛᱮᱦᱮᱧ ᱟᱡᱨᱮᱱ ᱵᱟᱹᱦᱩ ᱠᱩᱲᱤ ᱠᱷᱟᱹᱛᱤᱨ ᱛᱮ ᱟᱹᱰᱤ ᱟᱭᱢᱟ ᱜᱟᱱ ᱜᱩᱱᱟᱹᱱ ᱪᱤᱱᱛᱟᱹ ᱠᱟᱛᱮ ᱛᱮᱦᱮᱧ ᱩᱱᱤ ᱟᱭᱟᱜ ᱡᱟᱦᱟᱸ ᱢᱚᱱᱮ ᱨᱮᱱᱟᱜ ᱠᱟᱛᱷᱟ, ᱢᱚᱱᱮ ᱨᱮᱱᱟᱜ ᱠᱚᱥᱴᱚ ᱛᱮᱦᱮᱧ ᱮ ᱥᱚᱫᱚᱨ ᱟᱠᱟᱫ ᱟᱵᱚ ᱠᱚ ᱥᱟᱢᱟᱝ ᱨᱮ᱾ ᱛᱮᱦᱮᱧ ᱦᱟᱹᱨᱤᱡ ᱛᱮ, ᱱᱤᱛᱚᱝ ᱦᱟᱹᱨᱤᱡ ᱛᱮ ᱧᱤᱫᱟᱹᱭᱮᱱᱟ, ᱧᱩᱛ ᱮᱱᱟ, ᱢᱮᱱᱠᱷᱟᱱ ᱩᱱᱤ ᱡᱟᱦᱟᱸ ᱱᱮᱭᱟᱭ ᱵᱟᱭ ᱧᱟᱢ ᱞᱮᱫᱟ, ᱠᱳᱱᱳ ᱵᱤᱪᱟᱹᱨ ᱵᱟᱭ ᱧᱟᱢ ᱞᱮᱫᱟ᱾ ᱛᱚ ᱫᱮᱠᱷᱟ ᱡᱟᱠ ᱛᱤᱱᱟᱹᱜ ᱥᱟᱺᱜᱤᱧ ᱪᱮᱫ ᱪᱟᱞᱟᱜ ᱠᱟᱱᱟ, ᱪᱮᱫ ᱪᱮᱠᱟᱜ ᱠᱟᱱᱟ, ᱧᱮᱞ ᱟᱵᱚᱱ᱾ ᱟᱨ ᱱᱚᱣᱟ ᱵᱷᱤᱰᱤᱭᱳ ᱨᱮ ᱵᱟᱱᱟᱣ ᱦᱩᱭᱩᱜᱼᱟ, ᱛᱟᱦᱮᱱ ᱛᱟᱵᱚᱱ ᱯᱮ, ᱪᱮᱱᱮᱞ ᱨᱮ ᱵᱟᱱᱟᱣ ᱦᱩᱭᱩᱜᱼᱟ, ᱛᱟᱦᱮᱱ ᱛᱟᱵᱚᱱ ᱯᱮ᱾ ᱱᱮᱠᱥᱴ ᱵᱷᱤᱰᱤᱭᱳ ᱨᱮ ᱚᱵᱚᱥᱥᱳᱭ ᱟᱯᱮ ᱥᱟᱱᱟᱢ ᱠᱤᱪᱷᱩ ᱢᱚᱡᱽ ᱛᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱢᱤᱫ ᱵᱟᱨ ᱠᱟᱛᱷᱟ ᱟᱭᱟᱜ ᱢᱚᱪᱟ ᱠᱷᱚᱱ ᱜᱮᱵᱚᱱ ᱟᱸᱡᱚᱢᱟ ᱪᱮᱫ ᱮ ᱢᱮᱱᱫᱟ᱾ ᱛᱚ ᱵᱚᱭᱦᱟ, ᱪᱮᱫ ᱮ ᱢᱮᱱ ᱦᱚᱪᱚᱭᱮᱫᱟ ᱱᱚᱣᱟ ᱪᱮᱛᱟᱱ ᱛᱮ? ᱢᱤᱫ ᱵᱟᱨ ᱠᱟᱛᱷᱟ ᱞᱟᱹᱭ ᱟᱸᱡᱚᱢ ᱟᱠᱚ ᱢᱮ, ᱫᱤᱥᱚᱢ ᱨᱮᱱ ᱦᱚᱲ ᱵᱩᱡᱷᱟᱹᱣ ᱫᱟᱲᱮᱭᱟᱜᱼᱟ ᱠᱚ᱾ ᱧᱤᱫᱟᱹ ᱦᱚᱸ ᱧᱤᱫᱟᱹ ᱟᱢ ᱫᱩᱲᱩᱵ ᱠᱟᱱᱟ, ᱪᱮᱠᱟ ᱚᱲᱟᱜ ᱫᱚ ᱵᱟᱢ ᱪᱟᱞᱟᱜᱼᱟ ᱥᱮ ᱪᱮᱫ ᱞᱮᱠᱟ? ᱵᱟᱝ, ᱤᱧ ᱛᱤᱱ ᱜᱷᱟᱹᱲᱤᱡ ᱤᱧᱟᱹᱜ ᱱᱮᱭᱟᱭ ᱨᱮᱱᱟᱜ ᱵᱤᱪᱟᱨ ᱵᱟᱹᱧ ᱧᱟᱢ ᱠᱟᱜᱼᱟ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱫᱟᱠᱟ ᱴᱟᱠᱟ ᱦᱚᱸ ᱵᱟᱢ ᱡᱚᱢᱟ? ᱵᱟᱹᱧ ᱡᱚᱢᱟ᱾ ᱛᱚ ᱜᱟᱛᱮ ᱠᱚ, ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱩᱭ ᱡᱚᱵ ᱛᱟᱠ ᱩᱱᱤ ᱱᱮᱭᱟᱭ ᱵᱟᱭ ᱧᱟᱢᱟ, ᱛᱚᱵ ᱛᱟᱠ ᱱᱚᱰᱮ ᱠᱷᱚᱱ ᱵᱟᱭ ᱪᱟᱞᱟᱜᱼᱟ᱾ ᱩᱱᱤ ᱱᱚᱣᱟ ᱠᱟᱛᱷᱟᱭ ᱢᱮᱱᱫᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱜᱟᱛᱮ ᱠᱚ, ᱡᱮ ᱵᱚᱞᱮ ᱱᱚᱜᱼᱚᱭ ᱟᱡᱨᱮᱱ ᱵᱟᱹᱦᱩ ᱠᱩᱲᱤ ᱠᱷᱟᱹᱛᱤᱨ ᱛᱮ ᱛᱮᱦᱮᱧ ᱱᱚᱰᱮ ᱧᱤᱫᱟᱹ ᱧᱩᱛ ᱰᱟᱦᱟᱨ ᱨᱮ ᱫᱷᱚᱨᱱᱟᱭ ᱞᱟᱜᱟᱣ ᱠᱟᱜᱼᱟ᱾ ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱠᱚᱥᱴᱚ ᱨᱮ ᱢᱮᱱᱟᱭᱟ᱾ ᱩᱱᱤ ᱵᱤᱪᱟᱹᱨᱮ ᱠᱷᱚᱡᱚᱜ ᱠᱟᱱᱟ, ᱥᱟᱹᱦᱤ ᱱᱮᱭᱟᱭᱮ ᱠᱷᱚᱡᱚᱜ ᱠᱟᱱᱟ᱾ ᱛᱚ ᱛᱮᱦᱮᱧ ᱱᱤᱛ ᱦᱟᱹᱨᱤᱡ ᱛᱮ ᱵᱟᱝ ᱦᱮᱡ ᱞᱮᱱᱟ, ᱯᱩᱨᱟᱹ ᱫᱤᱱᱴᱟ ᱪᱟᱞᱟᱣ ᱮᱱᱟ, ᱯᱩᱨᱟᱹ ᱫᱤᱱᱴᱟ ᱱᱚᱰᱮ ᱫᱩᱲᱩᱵ ᱮᱱᱟ, ᱧᱤᱫᱟᱹ ᱩᱛᱟᱹᱨ ᱮᱱᱟ᱾ ᱱᱤᱛᱚᱝ ᱢᱤᱫ ᱧᱤᱫᱟᱹ ᱱᱚᱰᱮᱢ ᱛᱟᱦᱮᱱᱟ ᱠᱤ ᱟᱢ ᱱᱤᱛᱚᱝ? ᱛᱤᱱ ᱜᱷᱟᱹᱲᱤᱡ ᱤᱧ ᱛᱟᱦᱮᱱᱟ, ᱛᱤᱱ ᱜᱷᱟᱹᱲᱤᱡ ᱤᱧᱟᱹᱜ ᱱᱮᱭᱟᱭ ᱵᱟᱹᱧ ᱧᱟᱢ ᱠᱟᱫᱟ᱾ ᱟᱪᱪᱷᱟ, ᱟᱪᱪᱷᱟ, ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱩᱱᱤ ᱡᱟᱵ ᱛᱟᱠ ᱱᱮᱭᱟᱭ ᱵᱟᱭ ᱧᱟᱢᱟ, ᱛᱟᱵ ᱛᱟᱠ ᱱᱟᱦᱟᱜ ᱱᱩᱭ ᱱᱚᱰᱮ ᱠᱷᱚᱱ ᱵᱟᱭ ᱩᱴᱷᱟᱹᱜᱼᱟ᱾ ᱴᱷᱤᱠ ᱜᱮᱭᱟ, ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱩᱱᱟᱹᱜ ᱞᱟᱹᱴᱩ ᱞᱟᱹᱴᱩ ᱚᱞ ᱢᱮᱱᱟᱜᱼᱟ᱾ ᱱᱚᱣᱟ ᱥᱟᱵ ᱠᱟᱜᱼᱟᱭ, ᱥᱟᱶᱛᱮ ᱱᱚᱜᱼᱚᱭ ᱯᱷᱳᱴᱳ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱯᱷᱳᱴᱳ ᱦᱚᱸ ᱧᱮᱞ ᱫᱟᱯᱮ, ᱱᱩᱭ ᱫᱚ ᱟᱡᱨᱮᱱ ᱵᱟᱹᱦᱩ ᱠᱩᱲᱤ ᱠᱟᱱᱟᱭ ᱱᱟᱦᱟᱜ, ᱱᱩᱭ ᱫᱚ ᱟᱡ ᱠᱟᱱᱟᱭ᱾ ᱛᱚ ᱵᱟᱯᱞᱟᱣ ᱠᱟᱱᱟ ᱠᱤᱱ, ᱵᱟᱯᱞᱟ ᱪᱩᱠᱟᱹᱣ ᱠᱟᱱᱟ ᱠᱤᱱ, ᱢᱮᱨᱮᱡᱽ ᱢᱟ ᱠᱳᱨᱴ ᱨᱮ ᱢᱮᱨᱮᱡᱽ ᱢᱟ ᱦᱩᱭ ᱠᱟᱱ ᱛᱟᱹᱠᱤᱱ ᱜᱮᱭᱟ, ᱥᱟᱶᱛᱮ ᱟᱛᱳ ᱴᱚᱞᱟ ᱨᱮᱱ ᱦᱚᱲ ᱥᱟᱹᱠᱷᱤ ᱥᱚᱵᱷᱟ ᱠᱟᱛᱮ ᱦᱚᱸ ᱱᱟᱦᱟᱜ ᱠᱤᱱ ᱵᱟᱯᱞᱟᱣ ᱠᱟᱱᱟ, ᱡᱟᱦᱟᱸ ᱞᱮᱠᱟ ᱵᱩᱡᱷᱟᱹᱜ ᱠᱟᱱᱟ ᱱᱚᱰᱮ ᱪᱤᱛᱟᱹᱨ ᱨᱮ ᱧᱮᱞ ᱠᱟᱛᱮ, ᱵᱩᱡᱷᱟᱹᱣ ᱫᱟᱯᱮ᱾ ᱵᱚᱭᱦᱟ, ᱢᱤᱫᱴᱟᱝ ᱠᱟᱛᱷᱟᱧ ᱠᱩᱞᱤᱭᱮᱫ ᱢᱮᱭᱟ ᱟᱨᱦᱚᱸ ᱥᱟᱶᱛᱮ, ᱡᱮ ᱟᱵᱮᱱ ᱡᱟᱦᱟᱸ ᱵᱮᱱ ᱵᱟᱯᱞᱟ ᱞᱮᱱᱟ, ᱱᱚᱜᱼᱚᱭ ᱡᱮ ᱪᱤᱛᱟᱹᱨ ᱧᱮᱞᱚᱜᱚᱜ ᱠᱟᱱᱟ, ᱱᱚᱣᱟ ᱪᱤᱛᱟᱹᱨ ᱫᱚ ᱟᱵᱮᱱ ᱵᱟᱯᱞᱟ ᱞᱮᱱᱟ ᱵᱮᱱ, ᱚᱠᱟ ᱨᱮᱵᱮᱱ ᱵᱟᱯᱞᱟ ᱞᱮᱱᱟ, ᱛᱷᱚᱲᱟᱢ ᱞᱟᱹᱭᱟ? ᱱᱚᱣᱟ ᱦᱚᱲ ᱥᱚᱢᱟᱡᱽ ᱥᱮᱸᱜᱮᱞ ᱚᱵᱷᱤᱡᱟᱱ ᱠᱞᱟᱵᱽ ᱨᱮᱠᱚ ᱦᱚᱦᱚ ᱞᱤᱧ ᱛᱟᱦᱮᱱᱟ᱾ ᱟᱪᱪᱷᱟ᱾ ᱟᱫᱚ ᱚᱸᱰᱮ ᱜᱮᱠᱚ ᱵᱟᱯᱞᱟ ᱠᱟᱜ ᱞᱤᱧᱟ᱾ ᱥᱮᱸᱜᱮᱞ ᱚᱵᱷᱤᱡᱟᱱ? ᱦᱮᱸ, ᱦᱚᱲ ᱥᱚᱢᱟᱡᱽ ᱥᱮᱸᱜᱮᱞ ᱚᱵᱷᱤᱡᱟᱱ ᱚᱱᱟ ᱟᱪᱪᱷᱟ, ᱟᱪᱪᱷᱟ᱾ ᱠᱞᱟᱵᱽ ᱨᱮᱠᱚ ᱦᱚᱦᱚ ᱠᱟᱛᱮ ᱠᱚ ᱵᱟᱯᱞᱟ ᱠᱟᱜ ᱞᱤᱧᱟ᱾ ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ ᱠᱟᱱᱟ, ᱟᱹᱰᱤ ᱵᱮᱥ ᱠᱟᱛᱷᱟ ᱠᱟᱱᱟ, ᱵᱟᱯᱞᱟ ᱠᱟᱜ ᱵᱮᱱᱟ ᱠᱚ᱾ ᱛᱚᱵᱮ ᱩᱱᱠᱩ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱥᱟᱱᱛᱟᱲ ᱥᱚᱢᱟᱡᱽ ᱨᱮᱱ ᱠᱚ ᱛᱟᱦᱮᱸ ᱠᱟᱱᱟ? ᱥᱟᱱᱛᱟᱲ ᱥᱚᱢᱟᱡᱽ᱾ ᱟᱨ ᱡᱟᱦᱟᱸ ᱠᱳᱨᱴ ᱢᱮᱨᱮᱡᱽ ᱵᱮᱱ ᱠᱚᱨᱟᱣ ᱠᱟᱜᱼᱟ, ᱚᱱᱟ ᱫᱚ ᱚᱠᱟ ᱨᱮᱵᱮᱱ ᱠᱚᱨᱟᱣ ᱠᱮᱫᱟ? ᱵᱟᱨᱥᱳᱭ ᱵᱤᱦᱟᱨ ᱠᱳᱨᱴ᱾ ᱵᱟᱨᱥᱳᱭ? ᱵᱟᱨᱥᱳᱭ? ᱵᱤᱦᱟᱨ ᱠᱳᱨᱴ᱾ ᱵᱤᱦᱟᱨ ᱠᱳᱨᱴ ᱨᱮ᱾ ᱟᱪᱪᱷᱟ, ᱟᱪᱪᱷᱟ᱾ ᱛᱟᱦᱚᱞᱮ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱩᱱᱠᱤᱱ ᱫᱚ ᱵᱤᱦᱟᱨ ᱨᱮᱠᱤᱱ ᱠᱳᱨᱴ ᱢᱮᱨᱮᱡᱽ ᱟᱠᱟᱫᱼᱟ, ᱥᱟᱶᱛᱮ ᱟᱵᱚ ᱱᱚᱣᱟ ᱵᱟᱝᱜᱟᱞ ᱯᱚᱱᱚᱛ ᱨᱮᱜᱮ ᱱᱟᱦᱟᱜ ᱥᱮᱸᱜᱮᱞ ᱚᱵᱷᱤᱡᱟᱱ ᱥᱟᱶᱛᱟ ᱥᱩᱥᱟᱹᱨᱤᱭᱟᱹ ᱜᱚᱲᱚ ᱥᱟᱯᱳᱨᱴ ᱛᱮ ᱱᱟᱦᱟᱜ ᱱᱩᱭ ᱟᱨ ᱩᱱᱤ ᱵᱟᱹᱦᱩ ᱠᱩᱲᱤ ᱱᱟᱦᱟᱜ ᱡᱟᱦᱟᱸᱭ ᱵᱚᱱ ᱧᱮᱞ ᱠᱮᱫᱮᱭᱟ ᱪᱤᱛᱟᱹᱨ ᱨᱮ, ᱱᱩᱠᱤᱱᱟᱜ ᱵᱟᱯᱞᱟ ᱫᱚ ᱚᱞᱨᱮᱰᱤ ᱦᱩᱭ ᱪᱩᱠᱟᱹᱣ ᱠᱟᱱᱟ᱾ ᱟᱨ ᱛᱤᱦᱤᱧ ᱱᱩᱭ ᱫᱷᱳᱠᱟ ᱫᱷᱟᱹᱲᱤ ᱠᱟᱛᱮ ᱟᱡ ᱴᱷᱮᱡ ᱠᱷᱚᱱ ᱠᱚ ᱯᱷᱟᱨᱟᱠ ᱠᱮᱫᱮᱭᱟ᱾ ᱟᱨ ᱯᱷᱟᱨᱟᱠ ᱛᱟᱭᱚᱢ ᱱᱟᱦᱟᱜ ᱱᱤᱛᱚᱝ ᱱᱩᱭ ᱵᱟᱝᱠᱚ ᱮᱢᱟᱭ ᱠᱟᱱᱟ, ᱥᱮ ᱱᱩᱭ ᱠᱚ ᱢᱮᱛᱟᱭ ᱠᱟᱱᱟ ᱵᱟᱞᱮ ᱮᱢᱟᱢᱟ, ᱥᱮ ᱱᱚᱝᱠᱟ ᱟᱭᱢᱟ ᱨᱚᱠᱚᱢ ᱠᱟᱛᱷᱟ ᱠᱚ ᱟᱸᱡᱚᱢᱟᱭ ᱠᱟᱱᱟ᱾ ᱟᱨ ᱱᱤᱛᱚᱝ ᱩᱱᱤ ᱠᱚᱲᱟ ᱴᱷᱮᱡ ᱵᱟᱠᱚ ᱠᱩᱞ ᱨᱩᱣᱟᱹᱲ ᱮᱫᱮ ᱠᱟᱱᱟ᱾ ᱟᱭᱢᱟ ᱨᱚᱠᱚᱢ ᱴᱷᱚᱠ ᱠᱟᱛᱷᱟ ᱞᱟᱹᱭ ᱠᱟᱛᱮ ᱡᱟᱵ ᱠᱚ ᱟᱹᱜᱩ ᱠᱮᱫᱮᱭᱟ, ᱟᱹᱜᱩ ᱠᱟᱛᱮ ᱠᱩᱞ ᱨᱩᱣᱟᱹᱲᱤ ᱵᱟᱝᱠᱚ ᱢᱮᱱᱮᱫ ᱠᱟᱱᱟ᱾ ᱵᱟᱝᱢᱟ ᱱᱚᱝᱠᱟ ᱵᱟᱲᱟᱭ ᱠᱟᱱᱟ, ᱟᱡ ᱱᱤᱭᱟᱹ ᱞᱟᱦᱟ ᱵᱚᱭᱟᱱ ᱨᱮ ᱞᱟᱹᱭ ᱠᱟᱜᱼᱟ ᱡᱮ ᱵᱚᱞᱮ ᱜᱚᱲᱚᱢ ᱛᱮᱫ ᱵᱩᱲᱦᱤ ᱨᱩᱣᱟᱹᱜ ᱠᱟᱱᱟ, ᱩᱱᱤ ᱨᱩᱣᱟᱹᱜ ᱠᱟᱱ ᱠᱷᱟᱹᱛᱤᱨ ᱛᱮ ᱱᱟᱦᱟᱜ ᱧᱮᱞ ᱵᱟᱠᱷᱨᱟ ᱛᱮᱠᱚ ᱟᱹᱜᱩ ᱞᱮᱫᱮᱭᱟ, ᱟᱨ ᱫᱚᱵᱟᱨᱟ ᱩᱱᱤ ᱴᱷᱮᱱ ᱱᱟᱦᱟᱜ ᱵᱟᱝᱠᱚ ᱠᱩᱞ ᱨᱩᱣᱟᱹᱲ ᱞᱮᱫᱮᱭᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ, ᱱᱚᱣᱟ ᱫᱚ ᱟᱹᱰᱤ ᱫᱷᱳᱠᱟᱫᱷᱟᱲᱤ ᱦᱩᱭᱩᱜᱚᱜ ᱠᱟᱱᱟ᱾ ᱛᱚᱵᱮ ᱟᱨ ᱜᱟᱛᱮ ᱠᱚ, ᱱᱚᱜᱼᱚᱭ ᱡᱮ ᱱᱩᱭ ᱠᱚᱲᱟ ᱛᱮᱦᱮᱧ ᱫᱤᱱ ᱢᱟᱱ ᱫᱤᱱ ᱨᱮᱸᱜᱮᱡ ᱛᱮ ᱰᱟᱦᱟᱨ ᱨᱮ ᱱᱚᱜᱼᱚᱭ ᱫᱷᱟᱨᱱᱟᱭ ᱫᱟᱭ ᱠᱩᱲᱤ ᱚᱲᱟᱜ ᱥᱟᱢᱟᱝ ᱨᱮ, ᱥᱮ ᱫᱤᱱ ᱢᱟ ᱯᱟᱨᱚᱢᱮᱱ ᱜᱮᱛᱟ ᱵᱚᱱᱟ, ᱥᱟᱶᱛᱮ ᱦᱚᱸᱜᱼᱚᱭ ᱧᱤᱫᱟᱹ ᱦᱚᱸ ᱯᱟᱨᱚᱢᱚᱜ ᱞᱟᱹᱜᱤᱫ ᱱᱟᱦᱟᱜ᱾ ᱧᱤᱫᱟᱹ ᱦᱚᱸ ᱧᱤᱫᱟᱹ, ᱧᱮᱞ ᱫᱟᱲᱮᱭᱟᱜ ᱠᱟᱱᱟ ᱯᱮ ᱛᱤᱱᱟᱹᱜ ᱧᱩᱛ ᱠᱟᱱᱟ᱾ ᱜᱷᱟᱹᱲᱤ ᱨᱮᱱᱟᱜ ᱴᱟᱭᱤᱢ ᱦᱩᱭᱩᱜ ᱠᱟᱱ ᱛᱟᱵᱚᱱᱟ 7:30 PM, ᱴᱷᱤᱠ ᱜᱮᱭᱟ᱾ ᱛᱚ ᱱᱚᱜᱼᱚᱭ ᱱᱤᱛᱚᱝ ᱜᱚᱴᱟ ᱧᱤᱫᱟᱹ ᱫᱩᱲᱩᱵᱚᱜ ᱟᱭ ᱥᱮ ᱪᱮᱫ ᱞᱮᱠᱟ, ᱡᱟᱦᱟᱸ ᱞᱮᱠᱟ ᱞᱟᱹᱭ ᱠᱮᱫᱟ ᱜᱚᱴᱟ ᱧᱤᱫᱟᱹ ᱜᱮ ᱫᱩᱲᱩᱵᱚᱜᱼᱟ᱾ ᱜᱚᱴᱟ ᱧᱤᱫᱟᱹᱢ ᱫᱩᱲᱩᱵᱚᱜᱼᱟ ᱥᱮ ᱪᱮᱫ ᱞᱮᱠᱟ? ᱜᱚᱴᱟ ᱧᱤᱫᱟᱹ᱾ ᱛᱚ ᱜᱟᱛᱮ ᱠᱚ, ᱟᱯᱮ ᱯᱮ ᱟᱸᱡᱚᱢ ᱠᱮᱫᱟ, ᱜᱚᱴᱟ ᱧᱤᱫᱟᱹ ᱜᱮ ᱱᱟᱦᱟᱜ ᱫᱩᱲᱩᱵ ᱨᱮ ᱛᱟᱦᱮᱱᱟ ᱡᱟᱵ ᱛᱟᱠ ᱩᱱᱤ ᱱᱮᱭᱟᱭ ᱵᱟᱭ ᱧᱟᱢᱟ᱾ ᱛᱚ ᱥᱟᱹᱨᱤᱜᱮ ᱟᱹᱰᱤ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ ᱱᱚᱣᱟ ᱫᱚ᱾ ᱞᱟᱥᱴ ᱠᱟᱛᱷᱟ, ᱟᱢ ᱫᱤᱥᱚᱢ ᱦᱚᱲ ᱪᱮᱫ ᱮᱢ ᱵᱟᱲᱟᱭ ᱦᱚᱪᱚ ᱠᱚᱣᱟ, ᱞᱟᱹᱭ ᱛᱟᱵᱚᱱ ᱢᱮ᱾ ᱫᱤᱥᱚᱢ ᱦᱚᱲ ᱫᱚ ᱪᱮᱫ ᱤᱧ ᱵᱟᱲᱟᱭ ᱦᱚᱪᱚ ᱠᱚᱣᱟ, ᱛᱤᱱ ᱜᱷᱟᱹᱲᱤᱡ ᱤᱧᱟᱹᱜ ᱨᱟᱭ ᱵᱟᱹᱧ ᱧᱟᱢ ᱠᱟᱫᱟ, ᱵᱤᱪᱟᱨ ᱵᱟᱹᱧ ᱧᱟᱢ ᱠᱟᱫᱟ, ᱩᱱ ᱜᱷᱟᱹᱲᱤᱡ ᱫᱚ ᱪᱮᱫ ᱟᱨᱤᱧ ᱵᱟᱲᱟᱭ ᱦᱚᱪᱚ ᱠᱚᱣᱟ? ᱟᱪᱪᱷᱟ᱾ ᱤᱧ ᱧᱟᱢ ᱠᱟᱜ ᱞᱮᱜᱤᱧ, ᱟᱫᱚ ᱱᱟᱦᱟᱜ ᱡᱟᱦᱟᱱᱟᱜ ᱤᱧ ᱵᱟᱲᱟᱭ ᱦᱚᱪᱚ ᱠᱚᱣᱟ᱾ ᱟᱪᱪᱷᱟ, ᱟᱪᱪᱷᱟ, ᱟᱪᱪᱷᱟ᱾ ᱪᱮᱫ ᱪᱮᱠᱟ ᱞᱮᱠᱟ? ᱟᱪᱪᱷᱟ, ᱴᱷᱤᱠ ᱜᱮᱭᱟ᱾ ᱛᱟᱦᱚᱞᱮ ᱠᱟᱛᱷᱟ ᱯᱮ ᱟᱸᱡᱚᱢ ᱠᱮᱜᱼᱟ ᱜᱟᱛᱮ ᱠᱚ, ᱟᱡ ᱡᱟᱵ ᱛᱟᱠ ᱱᱮᱭᱟᱭ ᱵᱟᱭ ᱧᱟᱢᱟ, ᱛᱟᱵ ᱛᱟᱠ ᱱᱚᱰᱮ ᱠᱷᱚᱡ ᱵᱟᱭ ᱵᱮᱨᱮᱫᱚᱜᱼᱟ, ᱱᱚᱣᱟ ᱠᱟᱛᱷᱟᱭ ᱢᱮᱱᱫᱟ᱾ ᱛᱚ ᱥᱟᱹᱨᱤᱜᱮ, ᱡᱩᱫᱤ ᱫᱤᱥᱚᱢ ᱦᱚᱲ ᱥᱟᱹᱠᱷᱤ ᱥᱚᱵᱷᱟ ᱠᱟᱛᱮ, ᱟᱹᱛᱩ ᱟᱹᱛᱩ ᱜᱟᱶᱛᱟ ᱨᱮᱱ ᱦᱚᱲ ᱥᱟᱹᱠᱷᱤ ᱥᱚᱵᱷᱟ ᱠᱟᱛᱮ ᱱᱟᱦᱟᱜ ᱱᱚᱰᱮ ᱡᱩᱫᱤ ᱥᱟᱹᱨᱤᱜᱮ ᱵᱟᱯᱞᱟ ᱡᱩᱫᱤ ᱦᱩᱭ ᱠᱟᱱ ᱛᱟᱹᱠᱤᱱᱟ ᱥᱮ ᱠᱳᱨᱴ ᱢᱮᱨᱮᱡᱽ ᱦᱩᱭ ᱠᱟᱱ ᱛᱟᱹᱠᱤᱱᱟ, ᱱᱚᱣᱟ ᱢᱟ ᱥᱟᱹᱨᱤ ᱠᱟᱱᱟ᱾ ᱟᱨ ᱥᱟᱹᱨᱤ ᱡᱤᱱᱤᱥ ᱫᱚ ᱵᱟᱝᱵᱚᱱ ᱡᱷᱩᱴᱞᱟᱣ ᱫᱟᱲᱮᱭᱟᱜᱼᱟ, ᱥᱟᱹᱨᱤ ᱫᱚ ᱥᱟᱹᱨᱤ ᱠᱟᱱᱟ, ᱮᱲᱮ ᱫᱚ ᱮᱲᱮ ᱠᱟᱱᱟ᱾ ᱛᱚ ᱡᱟᱦᱟᱸ ᱞᱮᱠᱟ ᱩᱱᱤᱭᱟᱜ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱜ ᱠᱟᱱᱟ, ᱥᱟᱱᱟᱢᱟᱜ ᱜᱮ ᱥᱟᱹᱨᱤ ᱠᱟᱱᱟ᱾ ᱛᱚ ᱱᱚᱣᱟ ᱥᱟᱹᱨᱤ ᱟᱫᱷᱟᱨ ᱛᱮᱜᱮ ᱟᱵᱚ ᱫᱚ ᱛᱟᱲᱟᱢ ᱞᱟᱜᱟᱣ ᱵᱚᱱᱟ᱾ ᱪᱚᱞᱚ ᱛᱟᱦᱚᱞᱮ, ᱱᱤᱭᱟᱹ ᱱᱮᱠᱥᱴ ᱵᱷᱤᱰᱤᱭᱳ ᱨᱮ ᱟᱨᱦᱚᱸ ᱯᱷᱩᱞ ᱵᱷᱤᱰᱤᱭᱳ ᱯᱮ ᱧᱮᱞ ᱧᱟᱢᱟ, ᱯᱷᱩᱞ ᱵᱤᱥᱛᱟᱨ ᱵᱷᱟᱵᱮ ᱟᱨᱦᱚᱸᱧ ᱞᱟᱹᱭ ᱟᱯᱮ ᱛᱟᱵᱚᱱᱟ ᱪᱮᱫ ᱪᱮᱫ ᱠᱚ ᱜᱷᱚᱴᱟᱣ ᱤᱫᱤᱜ ᱠᱟᱱᱟ, ᱴᱷᱤᱠ ᱜᱮᱭᱟ? ᱛᱚ ᱜᱟᱛᱮ ᱠᱚ, ᱟᱯᱮ ᱠᱚᱲᱟ ᱡᱚᱱᱟᱣᱟᱜ ᱵᱚᱭᱟᱱ ᱡᱟᱦᱟᱸ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ ᱟᱨ ᱠᱚᱥᱴᱚ ᱦᱚᱸ ᱵᱩᱡᱷᱟᱹᱜ ᱠᱟᱱᱟ ᱜᱟᱛᱮ ᱠᱚ᱾ ᱤᱧ ᱦᱚᱸᱯᱮ ᱧᱮᱞ ᱫᱟᱲᱮᱭᱟᱹᱧ ᱠᱟᱱ ᱜᱮᱭᱟ, ᱩᱱᱤ ᱥᱟᱶ ᱥᱟᱶᱛᱮ ᱩᱱᱤᱭᱟᱜ ᱨᱤᱯᱳᱨᱴ ᱠᱚᱵᱷᱟᱨ ᱞᱟᱹᱜᱤᱫ ᱛᱮ ᱤᱧ ᱧᱤᱫᱟᱹ ᱧᱩᱛᱟᱹ ᱱᱚᱣᱟ ᱠᱚᱨᱮ ᱜᱤᱧ ᱠᱟᱴᱟᱣᱮᱫ ᱠᱟᱱᱟ, ᱵᱩᱡᱷᱟᱹᱣ ᱥᱮ? ᱦᱟᱸᱰᱮ ᱱᱟᱰᱮ ᱤᱧ ᱦᱚᱸᱧ ᱠᱟᱴᱟᱣᱮᱫ ᱠᱟᱱᱟ, ᱠᱟᱨᱚᱱ ᱪᱮᱫᱟᱜ ᱥᱮ ᱤᱧ ᱡᱟᱵ ᱨᱤᱯᱳᱨᱴ ᱠᱚᱵᱷᱟᱨ ᱞᱟᱹᱜᱤᱫ ᱛᱤᱧ ᱦᱮᱡ ᱠᱟᱱᱟ, ᱛᱚ ᱯᱷᱩᱞ ᱰᱤᱴᱮᱞᱥ ᱵᱷᱟᱵᱮ ᱤᱧ ᱠᱚᱵᱷᱟᱨ ᱞᱟᱜᱟᱣ ᱤᱧᱟ᱾ ᱛᱚ ᱜᱟᱛᱮ ᱠᱚ ᱥᱟᱶᱛᱮ ᱟᱨᱦᱚᱸ ᱢᱤᱫᱴᱮᱡ ᱠᱟᱛᱷᱟᱧ ᱵᱟᱲᱟᱭ ᱦᱚᱪᱚᱭᱮᱫ ᱯᱮᱭᱟ᱾ ᱠᱟᱛᱷᱟ ᱫᱚ ᱱᱚᱣᱟ ᱠᱟᱱᱟ, ᱡᱟᱵ ᱠᱚᱲᱟᱣᱟᱜ ᱨᱤᱯᱳᱨᱴᱤᱝ ᱵᱚᱱ ᱠᱚᱨᱟᱣ ᱠᱮᱫᱟ, ᱚᱱᱟ ᱢᱟ ᱱᱟᱯᱟᱭ ᱠᱟᱛᱷᱟ ᱠᱟᱱᱟ, ᱵᱮᱥ ᱠᱟᱛᱷᱟ ᱠᱟᱱᱟ, ᱛᱚᱵᱮ ᱥᱟᱶ ᱥᱟᱶᱛᱮ ᱠᱩᱲᱤᱭᱟᱜ ᱨᱤᱯᱳᱨᱴ ᱡᱩᱫᱤ ᱧᱟᱢ ᱠᱚᱜᱼᱟ, ᱠᱩᱲᱤ ᱚᱲᱟᱜ ᱨᱮᱱ ᱡᱟᱦᱟᱸᱭ ᱦᱚᱲ ᱜᱟᱨᱡᱮᱱ ᱠᱚ ᱢᱮᱱᱟᱜ ᱠᱚᱣᱟ ᱥᱮ ᱚᱲᱟᱜ ᱨᱮᱱ ᱦᱚᱲ ᱢᱮᱱᱟᱜ ᱠᱚᱣᱟ, ᱱᱩᱠᱩ ᱡᱩᱫᱤ ᱢᱤᱫ ᱵᱟᱨ ᱠᱟᱛᱷᱟ ᱵᱟᱭᱟᱱ ᱮᱢ ᱞᱟᱹᱜᱤᱫ ᱠᱚ ᱨᱮᱵᱮᱱᱚᱜᱼᱟ, ᱛᱟᱦᱚᱞᱮ ᱫᱚ ᱟᱹᱰᱤ ᱵᱮᱥ ᱱᱟᱯᱟᱭ ᱦᱩᱭ ᱠᱚᱜᱼᱟ, ᱛᱟᱦᱚᱞᱮ ᱩᱱᱠᱩᱣᱟᱜ ᱢᱚᱱᱮ ᱨᱮᱱᱟᱜ ᱠᱟᱛᱷᱟ ᱴᱩᱠᱩ ᱵᱩᱡᱷᱟᱹᱣ ᱧᱟᱢ ᱠᱚᱜᱼᱟ᱾ ᱢᱮᱱᱠᱷᱟᱱ ᱟᱹᱞᱤᱧ ᱵᱟᱭᱢᱟᱱ ᱠᱚᱲᱟ ᱛᱟᱹᱞᱤᱧ ᱱᱟᱦᱟᱜ ᱡᱚᱛᱷᱮᱥᱴᱚ ᱪᱮᱥᱴᱟ ᱠᱟᱱ ᱜᱮᱭᱟᱞᱤᱧ, ᱡᱩᱫᱤ ᱠᱩᱲᱤ ᱛᱟᱠᱚ ᱚᱲᱟᱜ ᱨᱮᱱ ᱡᱟᱦᱟᱸᱭ ᱜᱟᱨᱡᱮᱱ ᱢᱮᱱᱟᱜ ᱠᱚᱣᱟ, ᱦᱚᱲ ᱢᱮᱱᱟᱜ ᱠᱚᱣᱟ, ᱱᱩᱠᱩ ᱡᱩᱫᱤ ᱵᱟᱭᱟᱱ ᱮᱢ ᱞᱟᱹᱜᱤᱫ ᱛᱮ ᱨᱮᱵᱮᱱ ᱠᱚ ᱛᱟᱦᱮᱱᱟ, ᱨᱮᱰᱤ ᱠᱚ ᱛᱟᱦᱮᱱᱟ, ᱮᱱᱠᱷᱟᱱ ᱚᱵᱚᱥᱥᱳᱭ ᱩᱱᱠᱩ ᱠᱩᱲᱤ ᱛᱟᱠᱚ ᱚᱲᱟᱜ ᱨᱮᱱᱟᱜ ᱡᱟᱦᱟᱸ ᱵᱚᱭᱟᱱ ᱠᱟᱱᱟ, ᱚᱱᱟ ᱦᱚᱸᱞᱤᱧ ᱟᱹᱜᱩ ᱠᱟᱛᱮ ᱞᱤᱧ ᱫᱮᱠᱷᱟᱣ ᱟᱯᱮᱭᱟ ᱡᱮ ᱪᱮᱫ ᱪᱤᱠᱟᱹᱜ ᱠᱟᱱᱟ ᱢᱮᱱᱛᱮ, ᱪᱮᱫ ᱢᱮᱱ ᱠᱚ ᱢᱮᱱᱮᱫ ᱠᱟᱱᱟ ᱢᱮᱱᱛᱮ᱾ ᱴᱷᱤᱠ ᱜᱮᱭᱟ᱾ ᱟᱨ ᱟᱹᱞᱤᱧ ᱫᱚ ᱱᱟᱦᱟᱜ ᱵᱟᱹᱲᱤᱡ ᱵᱟᱠᱷᱨᱟ ᱛᱮᱫᱚ ᱵᱟᱝᱞᱤᱧ ᱦᱮᱡ ᱠᱟᱱᱟ᱾ ᱵᱟᱱᱟᱨ ᱥᱟ ᱛᱟᱨᱯᱟ ᱱᱤᱭᱩᱡᱽ ᱦᱟᱛᱟᱣ ᱠᱟᱛᱮ, ᱥᱴᱮᱴᱢᱮᱱᱴ ᱦᱟᱛ ᱠᱟᱛᱮ ᱜᱮ ᱱᱟᱦᱟᱜ ᱟᱹᱞᱤᱧ ᱱᱤᱭᱩᱡᱽ ᱨᱮ ᱟᱯᱮ ᱠᱚᱞᱤᱧ ᱫᱮᱠᱷᱟᱣ ᱯᱮᱭᱟ᱾ ᱢᱮᱱᱠᱷᱟᱱ ᱠᱚᱲᱟ ᱯᱟᱦᱴᱟ ᱠᱷᱚᱱ ᱢᱟᱞᱤᱧ ᱦᱟᱛ ᱠᱮᱫᱟ, ᱢᱮᱱᱠᱷᱟᱱ ᱠᱩᱲᱤ ᱯᱟᱦᱴᱟ ᱦᱟᱛ ᱡᱟᱹᱨᱩᱲ ᱠᱟᱱᱟ᱾ ᱢᱮᱱᱠᱷᱟᱱ ᱛᱤᱱᱟᱹᱜ ᱜᱟᱱ ᱮᱱᱛᱮ ᱚᱸᱰᱮ ᱥᱟᱯᱳᱨᱴ ᱞᱤᱧ ᱧᱟᱢ ᱮᱫᱟ ᱥᱮ ᱵᱟᱹᱞᱤᱧ ᱧᱟᱢ ᱮᱫᱟ, ᱟᱹᱞᱤᱧ ᱜᱚᱲᱚ ᱥᱟᱯᱳᱨᱴ ᱠᱚ ᱮᱢᱟᱣᱞᱤᱧᱟ ᱥᱮ ᱵᱟᱠᱚ ᱮᱢᱟᱣᱞᱤᱧᱟ, ᱟᱹᱞᱤᱧ ᱚᱸᱰᱮᱱᱟᱜ ᱱᱤᱭᱩᱡᱽ ᱞᱤᱧ ᱠᱚᱵᱷᱟᱨ ᱫᱟᱲᱮᱭᱟᱜᱼᱟ ᱥᱮ ᱵᱟᱝ, ᱱᱤᱭᱟᱹ ᱜᱮ ᱞᱟᱹᱴᱩ ᱠᱟᱛᱷᱟ᱾ ᱛᱚᱵᱮ ᱪᱮᱥᱴᱟ ᱨᱮ ᱢᱮᱱᱟᱜ ᱞᱤᱧᱟ, ᱡᱩᱫᱤ ᱡᱟᱹᱨᱩᱲᱚᱜ ᱠᱷᱟᱡ ᱠᱩᱲᱤ ᱚᱲᱟᱜ ᱨᱮᱱ ᱜᱟᱨᱡᱮᱱᱟᱜ ᱱᱤᱭᱩᱡᱽ ᱦᱚᱸ ᱥᱮ ᱟᱯᱰᱮᱴ ᱦᱚᱸ ᱟᱯᱮ ᱥᱴᱮᱴᱢᱮᱱᱴ ᱦᱚᱸ ᱚᱵᱚᱥᱥᱳᱭ ᱞᱤᱧ ᱵᱟᱲᱟᱭ ᱦᱚᱪᱚ ᱯᱮᱭᱟ, ᱴᱷᱤᱠ ᱜᱮᱭᱟ? ᱛᱚ ᱱᱚᱣᱟ ᱚᱨᱡᱩᱱᱯᱩᱨ ᱵᱟᱜᱽᱰᱟᱸᱜᱟ ᱟᱛᱳ ᱨᱮᱱ ᱢᱤᱫᱴᱟᱝ ᱜᱚᱢᱠᱮ ᱱᱟᱦᱟᱜ ᱟᱵᱚ ᱥᱟᱶᱛᱮ ᱧᱟᱯᱟᱢ ᱟᱠᱟᱱᱟ᱾ ᱱᱚᱰᱮ ᱡᱟᱵ ᱫᱷᱚᱨᱱᱟ ᱦᱩᱭᱩᱜᱚᱜ ᱠᱟᱱᱟ, ᱫᱷᱚᱨᱱᱟ ᱚᱠᱛᱚ ᱨᱮᱜᱮ, ᱥᱚᱢᱚᱭ ᱨᱮᱜᱮ ᱱᱟᱦᱟᱜ ᱦᱮᱡ ᱟᱠᱟᱱᱟ᱾ ᱱᱚᱰᱮ ᱜᱮ ᱱᱟᱦᱟᱜ ᱢᱤᱫ ᱵᱟᱨ ᱠᱟᱛᱷᱟ ᱫᱚᱦᱚᱭᱮ ᱢᱮᱱᱮᱫ ᱠᱟᱱᱟ, ᱛᱚ ᱩᱱᱤᱭᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟ ᱠᱟᱱᱟ᱾ ᱜᱚᱢᱠᱮ ᱡᱚᱦᱟᱨ ᱜᱮ, ᱢᱟ ᱞᱟᱹᱭ ᱛᱟᱢ, ᱟᱢᱟᱜ ᱚᱯᱤᱱᱤᱭᱚᱱ ᱪᱮᱫ ᱠᱟᱱᱟ? ᱤᱧᱟᱹᱜ ᱚᱯᱤᱱᱤᱭᱚᱱ, ᱟᱢᱟᱜ ᱩᱯᱨᱩᱢ ᱪᱮᱫ ᱠᱟᱱᱟ? ᱤᱧ ᱫᱚ ᱚᱢᱮᱱ ᱢᱩᱨᱢᱩ᱾ ᱦᱮᱸ, ᱱᱤᱭᱟᱹ ᱵᱟᱜᱽᱰᱟᱸᱜᱟ ᱟᱛᱳ ᱨᱮᱱ ᱫᱚ ᱪᱮᱫ ᱠᱟᱹᱱᱟᱹᱧ, ᱮᱱᱛᱮᱫ ᱤᱧ ᱦᱚᱸ ᱱᱚᱰᱮ ᱵᱟᱥᱛᱟᱱᱤᱭᱟᱹ ᱦᱚᱲ ᱠᱟᱹᱱᱟᱹᱧ᱾ ᱦᱮᱸ, ᱴᱷᱤᱠ ᱜᱮᱭᱟ᱾ ᱱᱚᱰᱮ ᱜᱮᱛᱟᱢ ᱚᱲᱟᱜ? ᱦᱮᱸ, ᱱᱚᱰᱮ ᱜᱮᱛᱤᱧ ᱚᱲᱟᱜ᱾ ᱟᱪᱪᱷᱟ, ᱟᱪᱪᱷᱟ᱾ ᱦᱚᱪᱪᱷᱮ, ᱤᱧ ᱨᱮᱱ ᱢᱤᱥᱨᱟᱭ ᱠᱚ ᱤᱫᱤ ᱞᱮᱫᱮᱭᱟ᱾ ᱦᱮᱸ, ᱦᱮᱸ᱾ ᱦᱮᱸ᱾ ᱚᱠᱟ ᱨᱮᱠᱚ ᱤᱫᱤ ᱞᱮᱫᱮᱭᱟ? ᱚᱸᱰᱮ ᱵᱩᱲᱦᱟᱹ ᱠᱩᱢ᱾ ᱦᱮᱸ, ᱟᱫᱚ ᱤᱱᱟᱹ ᱩᱫᱩᱜ ᱯᱟᱹᱛᱤ ᱛᱮᱧ ᱢᱮᱱᱫᱟ ᱪᱮᱫ ᱠᱟᱱᱟ, ᱟᱹᱞᱤᱧ ᱫᱚ ᱫᱚᱥ ᱫᱚ ᱵᱟᱹᱞᱤᱧ ᱫᱚᱦᱚᱭᱟ, ᱪᱮᱫ ᱠᱟᱱᱟ, ᱟᱠᱚ ᱠᱚ ᱪᱤᱠᱟᱣ ᱠᱟᱱᱟ, ᱵᱟᱠᱚ ᱪᱤᱠᱟᱣ ᱠᱟᱱᱟ᱾ ᱦᱮᱸ᱾ ᱢᱟᱱᱮ ᱱᱩᱠᱩ ᱴᱚᱞᱟ ᱟᱢ ᱛᱮᱜᱮ ᱠᱚ ᱤᱫᱤ ᱠᱮᱫᱮᱭᱟ? ᱱᱩᱠᱩ ᱴᱚᱞᱟ ᱤᱧ ᱛᱮᱠᱚ ᱤᱫᱤ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱱᱩᱠᱩ ᱴᱚᱞᱟ ᱟᱢ ᱛᱮᱜᱮ ᱠᱚ ᱤᱫᱤ ᱠᱮᱫᱮᱭᱟ? ᱟᱫᱚ ᱚᱱᱟ ᱦᱤᱥᱟᱹᱵ ᱞᱮᱠᱟᱛᱮ ᱱᱟᱦᱟᱜ ᱯᱮᱲᱟᱜ ᱠᱟᱱ ᱜᱮᱭᱟ ᱯᱮ? ᱯᱮᱲᱟ ᱢᱟᱱᱮ ᱦᱮᱸ, ᱟᱢ ᱛᱮᱜᱮ ᱠᱚ ᱤᱫᱤ ᱠᱮᱫᱮᱭᱟ ᱛᱚ, ᱥᱟᱸᱜᱟᱛ ᱠᱟᱱᱟ ᱯᱮ ᱟᱯᱮ ᱫᱚ? ᱥᱟᱸᱜᱟᱛ ᱠᱟᱹᱱᱟᱹᱧ, ᱤᱧ ᱨᱮᱱ ᱫᱚ ᱪᱮᱫ ᱠᱟᱱᱟ, ᱱᱤᱡᱮᱨ ᱵᱤᱭᱟᱹᱭ ᱠᱟᱱ ᱛᱤᱧᱟᱹ, ᱡᱟᱭᱦᱳᱠ᱾ ᱡᱟᱭᱦᱳᱠ ᱫᱚ ᱵᱟᱝ, ᱱᱤᱡᱮᱨ ᱵᱤᱭᱟᱹᱭ ᱠᱟᱱ ᱛᱤᱧᱟᱹ᱾ ᱦᱮᱸ᱾ ᱟᱫᱚ ᱛᱚ ᱜᱟᱛᱮ ᱠᱚ, ᱟᱯᱮ ᱯᱮ ᱵᱩᱡᱷᱟᱹᱣ ᱠᱮᱫ ᱜᱮᱭᱟ ᱡᱮ ᱵᱚᱞᱮ ᱱᱚᱣᱟ ᱡᱟᱦᱟᱸ ᱡᱟᱭᱜᱟ ᱨᱮ ᱦᱮᱡ ᱦᱩᱭ ᱠᱟᱱᱟ, ᱤᱧᱦᱚᱸ ᱨᱤᱯᱳᱨᱴᱤᱝ ᱠᱚᱵᱷᱟᱨ ᱵᱟᱠᱷᱨᱟ ᱛᱮ ᱥᱮ ᱩᱱᱤ ᱠᱚ ᱵᱟᱹᱵᱩ ᱠᱚᱲᱟ ᱡᱟᱦᱟᱸ ᱫᱷᱟᱨᱱᱟᱭ ᱫᱩᱲᱩᱵ ᱟᱠᱟᱱᱟ, ᱛᱚ ᱱᱚᱰᱮ ᱦᱚᱸ ᱱᱟᱦᱟᱜ ᱩᱱᱤ ᱨᱮᱱ ᱯᱮᱲᱟ ᱢᱮᱱᱟᱜ ᱠᱚᱣᱟ, ᱡᱟᱦᱟᱸ ᱞᱮᱠᱟ ᱯᱮ ᱟᱸᱡᱚᱢ ᱠᱮᱫᱟ ᱠᱟᱛᱷᱟ, ᱩᱱᱤ ᱫᱚ ᱥᱟᱸᱜᱟᱛ ᱠᱚᱲᱟ ᱦᱩᱭᱩᱜ ᱛᱟᱭᱟ, ᱱᱩᱭ ᱨᱮᱱ ᱟᱡ ᱫᱤᱫᱤ ᱫᱚ ᱩᱱᱠᱩ ᱴᱚᱞᱟ ᱠᱚ ᱤᱫᱤ ᱠᱟᱫᱮᱭᱟ᱾ ᱛᱚ ᱚᱱᱟ ᱦᱤᱥᱟᱹᱵ ᱞᱮᱠᱟᱛᱮ ᱱᱩᱠᱩ ᱫᱚ ᱥᱟᱸᱜᱟᱛ ᱠᱚᱲᱟ ᱠᱚ ᱯᱟᱲᱟᱜ ᱠᱟᱱᱟ, ᱛᱚ ᱯᱮᱲᱟ ᱦᱚᱲ ᱠᱟᱱ ᱜᱮᱭᱟ ᱠᱚ, ᱯᱮᱲᱟ ᱠᱚ ᱧᱟᱢ ᱟᱠᱟᱱᱟ, ᱮᱱᱛᱮ ᱨᱮᱦᱚᱸ ᱯᱮᱲᱟ ᱚᱲᱟᱜ ᱩᱱᱤ ᱤᱫᱤ ᱠᱚ ᱢᱮᱱᱮᱫ ᱠᱟᱱᱟ, ᱮᱱᱠᱷᱟᱱ ᱯᱮᱲᱟ ᱚᱲᱟᱜ ᱦᱚᱸ ᱵᱟᱭ ᱪᱟᱞᱟᱜ ᱢᱮᱱᱫᱟ, ᱱᱚᱰᱮ ᱫᱩᱲᱩᱵ ᱛᱮ ᱟᱸᱜᱟᱭᱟ, ᱡᱟᱵ ᱛᱟᱠ ᱩᱱᱤ ᱱᱮᱭᱟᱭ ᱵᱟᱭ ᱧᱟᱢ᱾ ᱟᱯᱮ ᱯᱟᱹᱦᱤᱞ ᱵᱷᱤᱰᱤᱭᱳ ᱨᱮᱯᱮ ᱧᱮᱞ ᱟᱠᱟᱫ ᱜᱮᱭᱟ᱾ ᱛᱚ ᱪᱚᱞᱚ ᱩᱱ ᱞᱟᱦᱟ ᱥᱮᱫ ᱵᱚᱱ ᱟᱸᱡᱚᱢ ᱞᱮᱛᱟᱭ ᱜᱮ, ᱩᱱᱤ ᱥᱟᱸᱜᱟᱛ ᱠᱚᱲᱟ ᱛᱟᱭ ᱪᱮᱫ ᱮ ᱢᱮᱱᱫᱟ, ᱚᱱᱟ ᱵᱚᱱ ᱟᱸᱡᱚᱢ ᱛᱟᱭᱟ, ᱴᱷᱤᱠ ᱜᱮᱭᱟ? ᱢᱟ ᱞᱟᱹᱭ ᱛᱟᱢ ᱪᱮᱫ ᱮ ᱢᱮᱱᱫᱟ᱾ ᱟᱫᱚ ᱤᱧ ᱫᱩᱧ ᱢᱮᱱᱫᱟ ᱪᱮᱫ ᱠᱟᱱᱟ, ᱪᱮ ᱡᱚᱛᱚ ᱱᱚᱜᱼᱚᱭ ᱴᱚᱞᱟ ᱫᱚᱥ ᱨᱮ ᱢᱟᱱᱮ ᱢᱚᱡᱽ ᱜᱮ, ᱦᱮᱸ, ᱩᱱᱠᱩ ᱡᱮ ᱪᱤᱠᱟᱛᱮ ᱵᱟᱠᱚ ᱢᱚᱡᱚᱜ ᱠᱟᱱᱟ, ᱫᱚ ᱵᱷᱚᱜᱚᱵᱟᱱ ᱡᱟᱱᱮ᱾ ᱦᱮᱸ, ᱛᱚ ᱚᱱᱠᱟ ᱠᱚᱲᱟ ᱜᱤᱫᱽᱨᱟᱹ ᱢᱤᱫᱴᱮᱡ ᱫᱩᱲᱩᱵ ᱠᱚᱜᱼᱟ᱾ ᱟᱫᱚ ᱤᱧ ᱪᱮᱫ ᱤᱧ ᱢᱮᱱᱫᱟ, ᱟᱸᱡᱚᱢ ᱢᱮ᱾ ᱱᱩᱭ ᱡᱟᱦᱟᱸᱭ ᱠᱚᱲᱟ ᱜᱤᱫᱽᱨᱟᱹ ᱠᱟᱱᱟᱭ, ᱛᱚ ᱱᱟᱦᱟᱜ ᱵᱟᱹᱦᱩ ᱠᱩᱲᱤ ᱠᱩᱞᱟᱭ ᱯᱮ, ᱱᱟᱯᱟᱭ ᱦᱩᱭᱩᱜᱚᱜᱼᱟ᱾ ᱮᱭᱥᱮ ᱫᱚ ᱡᱷᱟᱢᱮᱞᱟ ᱵᱮᱠᱟᱨ ᱪᱮᱫᱟᱜ ᱯᱮ ᱫᱚᱦᱚᱭᱮᱫᱟ? ᱟᱯᱮᱭᱟᱜ ᱜᱮ ᱡᱷᱟᱢᱮᱞᱟ, ᱦᱚᱲᱟᱜ, ᱟᱯᱮ ᱨᱮᱱ ᱜᱮ ᱢᱟ ᱠᱩᱲᱤ ᱠᱟᱱᱟᱭ ᱥᱮ? ᱡᱚᱛᱚ ᱦᱚᱲᱟᱜ ᱜᱚᱜᱚ ᱵᱟᱵᱟᱣᱟᱜ ᱢᱚᱱ ᱫᱚ ᱵᱟᱝ ᱥᱚᱢᱟᱱᱟ᱾ ᱦᱮᱸ᱾ ᱥᱮ ᱵᱟᱝ? ᱡᱚᱛᱚ ᱦᱚᱲᱟᱜ ᱜᱚᱜᱚ ᱵᱟᱵᱟᱣᱟᱜ ᱢᱚᱱ ᱥᱚᱢᱟᱱᱟ? ᱦᱮᱸ, ᱦᱮᱸ᱾ ᱵᱟᱝ ᱥᱚᱢᱟᱱᱟ᱾ ᱦᱮᱸ, ᱦᱮᱸ᱾ ᱛᱚ ᱡᱚᱛᱚ ᱦᱚᱲᱟᱜ ᱢᱚᱱ ᱥᱚᱢᱟᱱᱟ ᱠᱚᱲᱟ ᱜᱤᱫᱽᱨᱟᱹᱣᱟᱜ? ᱦᱮᱸ, ᱵᱟᱝ ᱛᱤᱥ ᱨᱮᱦᱚᱸ ᱵᱟᱝ ᱥᱚᱢᱟᱱᱟ᱾ ᱦᱮᱸ᱾ ᱠᱩᱲᱤ ᱜᱤᱫᱽᱨᱟᱹᱣᱟᱜ ᱛᱤᱥ ᱨᱮᱦᱚᱸ ᱢᱚᱱ ᱥᱚᱢᱟᱱᱟ? ᱛᱤᱥ ᱨᱮᱦᱚᱸ ᱵᱟᱝ ᱥᱚᱢᱟᱱᱟ᱾ ᱛᱚ ᱚᱱᱮ ᱚᱱᱠᱟ ᱦᱤᱞᱳᱜ ᱛᱤᱧ ᱢᱮᱱ ᱦᱚᱪᱚᱭᱮᱫᱟ, ᱪᱮᱫ ᱠᱟᱱᱟ, ᱟᱡ ᱫᱩᱠᱮ ᱧᱟᱢ ᱠᱮᱫ ᱛᱮ, ᱦᱮᱸ? ᱟᱡ ᱫᱩᱠᱮ ᱧᱟᱢ ᱠᱮᱫ ᱛᱮ ᱤᱧ ᱴᱷᱮᱡ ᱦᱮᱡ ᱠᱟᱱᱟᱭ᱾ ᱛᱚ ᱚᱱᱟ ᱦᱤᱞᱳᱜ ᱛᱤᱧ ᱢᱮᱱ ᱦᱚᱪᱚ ᱠᱮᱫᱟ ᱡᱮ ᱦᱚᱪᱪᱷᱮ ᱱᱚᱜᱼᱚᱭ ᱱᱤᱛᱚᱜ ᱚᱱᱠᱟ ᱩᱱᱤ ᱫᱩᱠ ᱵᱤᱯᱚᱫ ᱛᱮ ᱦᱮᱡ ᱠᱟᱱᱟ, ᱵᱟᱠᱚ ᱥᱩᱨ ᱞᱮᱱᱟ ᱠᱚ, ᱯᱚᱨᱚᱵᱚᱨᱛᱤ ᱛᱮ ᱟᱹᱞᱤᱧ ᱟᱢᱨᱮᱱ ᱥᱟᱸᱜᱟᱛ ᱠᱚᱲᱟ ᱠᱟᱱᱟ, ᱟᱫᱚ ᱵᱟᱢ ᱤᱫᱤᱭᱮᱭᱟ ᱟᱯᱮ ᱚᱲᱟᱜ? ᱦᱟᱯᱳ, ᱦᱟᱯᱳ, ᱤᱫᱤᱭᱟᱹᱧ, ᱪᱮᱫᱟᱜ ᱵᱟᱹᱧ ᱤᱫᱤᱭᱮᱭᱟ? ᱛᱚ ᱫᱩᱠ ᱵᱤᱯᱚᱫ ᱛᱮ ᱦᱮᱡ ᱠᱟᱱᱟ᱾ ᱛᱚ ᱠᱩᱲᱤ ᱫᱚ ᱚᱱᱛᱚ ᱯᱚᱠᱠᱷᱮ ᱤᱧ ᱫᱚ ᱵᱟᱹᱧ ᱵᱟᱲᱟᱭ ᱠᱟᱱ ᱛᱟᱦᱮᱸᱫ ᱡᱮ ᱦᱚᱪᱪᱷᱮ ᱡᱮ ᱟᱹᱞᱤᱧᱟᱜ ᱵᱚᱭᱦᱟ ᱠᱩᱲᱤ ᱠᱚ ᱦᱚᱦᱚᱣᱟ ᱡᱮ ᱟᱹᱞᱤᱧᱟᱜ ᱨᱤᱥᱛᱟ ᱟᱹᱞᱤᱧ ᱛᱩᱲᱟᱹᱣᱟ᱾ ᱥᱮ ᱵᱟᱝ? ᱚᱱᱟ ᱦᱤᱥᱟᱹᱵ ᱛᱤᱧ ᱢᱮᱱ ᱦᱚᱪᱚ ᱞᱮᱫᱟ᱾ ᱛᱚ ᱱᱤᱛᱚᱜ ᱦᱩᱫ ᱜᱟᱛᱮ ᱠᱚ ᱦᱮᱡ ᱠᱟᱱᱟ ᱠᱚ, ᱤᱧ ᱫᱚ ᱵᱟᱹᱧ ᱵᱩᱡᱷᱟᱹᱣ ᱫᱟᱲᱮ ᱠᱟᱫ ᱛᱟᱦᱮᱸᱫ᱾ ᱢᱟᱱᱮ ᱦᱚᱴᱟᱛ ᱠᱚᱨᱮ ᱠᱚ ᱦᱮᱡ ᱠᱟᱱᱟ? ᱦᱮᱸ, ᱟᱢ ᱫᱚ ᱢᱟᱱᱮ ᱵᱟᱢ ᱵᱩᱡᱷᱟᱹᱣ ᱠᱟᱫ ᱛᱟᱦᱮᱱᱟ? ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭ ᱫᱚ ᱢᱟᱱᱮ ᱵᱟᱭ ᱦᱚᱴᱟᱛ ᱠᱟᱹᱨᱤ ᱠᱟᱱᱟᱭ, ᱵᱟᱭ ᱵᱩᱡᱷᱟᱹᱣ ᱠᱟᱫ ᱛᱟᱦᱮᱱᱟ, ᱦᱚᱴᱟᱛ ᱠᱟᱛᱮ ᱱᱩᱭ ᱵᱟᱲᱟᱭ ᱠᱟᱜᱼᱟ᱾ ᱚᱱᱟ ᱠᱟᱨᱚᱱ ᱛᱮ ᱩᱱᱤ ᱦᱚᱸ ᱟᱭᱟᱜ ᱟᱹᱰᱤ ᱤᱭᱟᱹ ᱨᱮ ᱢᱮᱱᱟᱭᱟ, ᱚᱵᱟᱠ ᱨᱮ ᱢᱮᱱᱟᱭᱟ ᱡᱮ ᱵᱚᱞᱮ ᱢᱤᱫᱴᱟᱝ ᱠᱚᱲᱟ ᱜᱤᱫᱽᱨᱟᱹ ᱡᱟᱦᱟᱸᱭ ᱯᱮᱲᱟ ᱦᱚᱲ ᱠᱟᱱᱟᱭ, ᱦᱚᱴᱟᱛ ᱠᱚᱨᱮ ᱛᱮ ᱟᱞᱮ ᱟᱹᱛᱩ ᱨᱮ ᱦᱮᱡ ᱠᱟᱛᱮ ᱫᱷᱟᱨᱱᱟᱭ ᱫᱩᱲᱩᱵᱚᱜᱼᱟ, ᱢᱤᱫᱴᱮᱱ ᱰᱮᱰ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱯᱩᱨᱟᱹ ᱫᱤᱱ ᱢᱟᱱ ᱫᱩᱲᱩᱵ ᱨᱮ ᱢᱮᱱᱟᱭᱟ, ᱱᱤᱛ ᱦᱚᱸ ᱧᱤᱫᱟᱹᱭᱮᱱᱟ, ᱠᱟᱨᱤᱵ 8ᱴᱟ, 9ᱴᱟ, 8:30 ᱜᱟᱱ ᱵᱟᱡᱟᱜ ᱠᱟᱱᱟ, ᱮᱱᱛᱮ ᱨᱮᱦᱚᱸ ᱫᱩᱲᱩᱵ ᱨᱮᱜᱮ ᱢᱮᱱᱟᱭᱟ, ᱧᱮᱞ ᱫᱟᱲᱮᱭᱟᱭ ᱠᱟᱱᱟ ᱯᱮ᱾ ᱛᱚ ᱩᱱᱤ ᱟᱡᱨᱮᱱ ᱥᱟᱸᱜᱟᱛ ᱠᱚᱲᱟ ᱜᱮ ᱱᱟᱦᱟᱜ ᱪᱮᱫ ᱚᱯᱤᱱᱤᱭᱚᱱ ᱮ ᱮᱢ ᱮᱫᱟ, ᱞᱟᱦᱟ ᱥᱮᱫ ᱵᱚᱱ ᱟᱸᱡᱚᱢ ᱛᱟᱭᱟ ᱡᱮ ᱵᱚᱞᱮ ᱟᱡ ᱚᱲᱟᱜ ᱤᱫᱤᱭᱟᱭ ᱥᱮ ᱩᱱᱤ ᱪᱟᱞᱟᱜᱼᱟᱭ ᱥᱮ ᱵᱟᱭ ᱪᱟᱞᱟᱜᱼᱟ, ᱥᱟᱱᱟᱢ ᱵᱚᱱ ᱵᱟᱲᱟᱭ ᱫᱟᱲᱮᱭᱟᱜᱼᱟ᱾ ᱛᱚ ᱢᱟ ᱞᱟᱹᱭ ᱢᱮ, ᱪᱮᱫ ᱚᱲᱟᱜ ᱮᱢ ᱤᱫᱤᱭᱮᱭᱟ ᱟᱢᱟᱜ ᱚᱲᱟᱜ? ᱟᱫᱚ ᱤᱧ ᱫᱩᱧ ᱢᱮᱱ ᱦᱚᱪᱚᱭᱮᱫᱟ ᱦᱚᱪᱪᱷᱮ ᱠᱟᱱᱟ, ᱱᱤᱛᱚᱜ ᱚᱸᱰᱮ ᱫᱩᱲᱩᱵ ᱟᱹᱭᱩᱵ ᱠᱟᱛᱮ ᱫᱚ, ᱧᱤᱫᱟᱹ ᱥᱮᱛᱟᱜ ᱠᱟᱛᱮ ᱫᱚ ᱵᱟᱵᱚᱱ ᱛᱟᱦᱮᱱᱟ᱾ ᱦᱮᱸ᱾ ᱪᱟᱞᱟᱜ ᱟᱵᱚᱱ, ᱟᱢ ᱦᱚᱸ ᱫᱩᱠᱠᱷᱚᱢ ᱟᱹᱭᱠᱟᱹᱣ ᱠᱮᱫᱟ, ᱦᱮᱸ᱾ ᱤᱧ ᱦᱚᱸ ᱢᱤᱫ ᱥᱚᱢᱚᱭ ᱤᱧ ᱫᱩᱞᱟᱹᱲ ᱞᱟᱜᱟᱣ ᱞᱮᱱᱟ᱾ ᱦᱮᱸ᱾ ᱟᱨ ᱫᱩᱞᱟᱹᱲ ᱨᱮᱱᱟᱜ ᱥᱟᱠᱥᱮᱥᱯᱷᱩᱞ, ᱢᱤᱫ ᱫᱤᱱ ᱦᱤᱞᱳᱜ ᱫᱩᱞᱟᱹᱲ ᱨᱮᱱᱟᱜ ᱥᱟᱠᱥᱮᱥᱯᱷᱩᱞ, ᱦᱮᱸ᱾ ᱤᱧ ᱦᱚᱸᱧ ᱫᱩᱞᱟᱹᱲ ᱞᱟᱜᱟᱣ ᱞᱮᱱᱟ ᱢᱤᱫ ᱫᱤᱱ ᱦᱤᱞᱳᱜ᱾ ᱦᱮᱸ᱾ ᱦᱮᱸ? ᱦᱮᱸ᱾ ᱥᱟᱠᱥᱮᱥᱯᱷᱩᱞ ᱢᱤᱫ ᱫᱤᱱ ᱵᱚᱱ ᱠᱚᱨᱟᱣ ᱠᱟᱛᱮ ᱵᱚᱱ ᱩᱫᱩᱜᱟ᱾ ᱦᱮᱸ, ᱦᱮᱸ᱾ ᱟᱫᱚ ᱪᱮᱫ ᱱᱩᱭ ᱥᱟᱠᱥᱮᱥ ᱮ ᱧᱟᱢᱟᱭ ᱥᱮ ᱵᱟᱝ? ᱥᱟᱠᱥᱮᱥᱯᱷᱩᱞ ᱪᱮᱫᱟᱜ ᱵᱟᱭ ᱧᱟᱢᱟ? ᱦᱮᱸ᱾ ᱡᱩᱫᱤ ᱩᱱᱟᱹᱜ ᱚᱯᱤᱪᱟᱨ ᱠᱟᱛᱮ ᱵᱟᱭ ᱠᱟᱹᱢᱤ ᱞᱮᱠᱷᱟᱡ ᱫᱚ ᱪᱮᱫᱟᱜ ᱥᱟᱠᱥᱮᱥᱯᱷᱩᱞ ᱵᱟᱭ ᱧᱟᱢᱟ? ᱛᱟᱦᱞᱮ ᱟᱹᱰᱤ ᱟᱭᱢᱟ ᱜᱟᱱ ᱠᱟᱛᱷᱟ ᱟᱢ ᱦᱚᱸ ᱟᱢ ᱛᱟᱨᱯᱟ ᱠᱷᱚᱱ ᱮᱢ ᱫᱚᱦᱚ ᱠᱮᱫᱟ, ᱫᱤᱥᱚᱢ ᱦᱚᱲ ᱠᱚ ᱵᱟᱲᱟᱭ ᱠᱮᱫᱟ, ᱦᱮᱸ᱾ ᱜᱟᱛᱮ ᱠᱚ ᱟᱯᱮ ᱯᱮ ᱟᱸᱡᱚᱢ ᱪᱮᱫᱟᱜ ᱥᱮ ᱠᱮᱫᱟ᱾ ᱦᱚᱲᱟᱜ ᱫᱩᱠ ᱤᱧ ᱧᱮᱞ ᱞᱮᱠᱷᱟᱡ ᱤᱧ ᱵᱩᱡᱷᱟᱹᱣ ᱫᱟᱲᱮᱭᱟᱜᱼᱟ ᱦᱚᱲᱟᱜ ᱫᱩᱠ ᱪᱮᱫ ᱞᱮᱠᱟᱱ ᱫᱩᱠ ᱠᱟᱱᱟ᱾ ᱦᱮᱸ, ᱦᱮᱸ᱾ ᱟᱪᱪᱷᱟ, ᱴᱷᱤᱠ ᱜᱮᱭᱟ, ᱢᱟ, ᱟᱪᱪᱷᱟ, ᱴᱷᱤᱠ ᱜᱮᱭᱟ, ᱢᱟ, ᱟᱪᱪᱷᱟ, ᱠᱟᱛᱷᱟ ᱯᱮ ᱟᱸᱡᱚᱢ ᱠᱮᱫ ᱛᱟᱭᱟ ᱱᱩᱭ ᱵᱚᱭᱦᱟᱣᱟᱜ, ᱴᱷᱤᱠ ᱜᱮᱭᱟ? ᱪᱚᱞᱚ ᱛᱟᱦᱞᱮ, ᱵᱷᱤᱰᱤᱭᱳ ᱢᱩᱪᱟᱹᱫᱚᱜ ᱠᱟᱱᱟ, ᱟᱨᱦᱚᱸ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱟᱺᱜᱤ ᱛᱟᱲᱟᱜ ᱛᱟᱦᱮᱱ ᱯᱮ, ᱵᱟᱱᱟ ᱦᱚᱲ ᱛᱟᱦᱮᱱ ᱛᱟᱵᱚᱱ ᱯᱮ ᱪᱮᱱᱮᱞ ᱨᱮ, ᱚᱵᱚᱥᱥᱳᱭ ᱟᱨᱦᱚᱸ ᱱᱮᱠᱥᱴ ᱵᱷᱤᱰᱤᱭᱳ ᱦᱤᱡᱩᱜ ᱠᱟᱱᱟ ᱱᱚᱣᱟ ᱠᱚ ᱪᱮᱛᱟᱱ ᱛᱮ᱾ ᱯᱷᱟᱭᱱᱟᱞ ᱵᱷᱤᱰᱤᱭᱳ ᱱᱤᱛ ᱦᱚᱸ ᱟᱹᱣᱨᱤ ᱦᱤᱡᱩᱜᱼᱟ᱾